ᱥᱟᱱᱛᱟᱞᱤ ᱥᱟᱭᱤᱰ ᱯᱤᱸᱰᱟᱹ ᱤᱭᱩᱴᱩᱵᱽ ᱪᱮᱱᱮᱞ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱢᱤᱫᱴᱟᱝ ᱱᱟᱣᱟ ᱴᱚᱯᱤᱠ ᱠᱟᱛᱮ ᱵᱚᱱ ᱜᱟᱞᱢᱟᱨᱟᱣᱟ, ᱡᱟᱦᱟᱸ ᱫᱚ ᱦᱟᱞᱮ ᱜᱮ ᱡᱟᱦᱟᱸᱭ ᱵᱟᱹᱵᱩ ᱢᱟᱹᱭ ᱛᱟᱠᱚ ᱫᱚ ᱢᱟᱫᱽᱫᱷᱚᱢᱤᱠ ᱥᱮ ᱩᱪᱪᱚ ᱢᱟᱫᱽᱫᱷᱚᱢᱤᱠ ᱵᱤᱱᱤᱰ ᱯᱮ ᱮᱢ ᱠᱟᱛᱮ ᱯᱮ ᱯᱟᱥ ᱟᱠᱟᱫ ᱛᱟᱵᱚᱱᱟ᱾ ᱛᱚ ᱩᱱᱠᱩ ᱵᱟᱠᱷᱨᱟ ᱛᱮᱜᱮ ᱢᱤᱫᱴᱟᱝ ᱱᱚᱣᱟ ᱵᱷᱤᱰᱤᱭᱳ ᱫᱚ, ᱡᱮ ᱮᱨ ᱯᱚᱨᱚᱵᱚᱨᱛᱤ ᱠᱷᱮᱛᱨᱮ ᱨᱮ ᱡᱮ ᱚᱠᱟᱴᱟᱜ ᱞᱟᱭᱤᱱ ᱛᱮ ᱯᱟᱲᱦᱟᱜ ᱟᱯᱮ ᱟᱨ ᱚᱱᱟ ᱠᱚ ᱪᱮᱫ ᱪᱮᱫ ᱥᱟᱛᱟᱢ ᱥᱮ ᱪᱮᱫ ᱪᱮᱫ ᱚᱠᱟ ᱥᱮᱫ ᱰᱟᱦᱟᱨ ᱛᱮᱯᱮ ᱰᱟᱦᱨᱟᱜᱼᱟ᱾ ᱛᱚ ᱚᱱᱟ ᱨᱮᱱᱟᱜ ᱢᱤᱫᱴᱟᱝ ᱱᱚᱰᱮ ᱧᱮᱞᱚᱜ ᱠᱟᱱᱟ ᱡᱮ what next after 10 class᱾ ᱦᱮᱸ, ᱛᱚ ᱱᱚᱣᱟ ᱤᱫᱤ ᱠᱟᱛᱮᱫ ᱟᱯᱮ ᱯᱮ ᱱᱚᱣᱟ ᱯᱮ ᱧᱮᱞ ᱞᱮᱠᱷᱟᱱ ᱯᱮ ᱵᱟᱰᱟᱭ ᱫᱟᱲᱮᱭᱟᱜᱼᱟ ᱥᱮ ᱯᱮ ᱵᱩᱡᱷᱟᱹᱣ ᱫᱟᱲᱮᱭᱟᱜᱼᱟ ᱡᱮ ᱱᱚᱣᱟ ᱡᱟᱦᱟᱸ ᱵᱷᱤᱰᱤᱭᱳ, ᱱᱚᱣᱟ ᱛᱮᱦᱮᱧ ᱜᱟᱞᱢᱟᱨᱟᱣ ᱦᱩᱭᱩᱜ ᱠᱟᱱᱟ, ᱥᱮ ᱟᱯᱮᱭᱟᱜ ᱢᱚᱱᱮ ᱨᱮ ᱱᱚᱝᱠᱟᱱᱟᱜ ᱠᱩᱠᱞᱤ ᱛᱟᱦᱮᱸ ᱫᱟᱲᱮᱭᱟᱜᱼᱟ ᱡᱮ ᱟᱯᱮ ᱯᱮ ᱧᱮᱞᱟ ᱦᱳᱭᱛᱳ ᱚᱠᱟᱴᱟᱜ ᱛᱮ, ᱚᱠᱟ ᱥᱮᱫ ᱤᱧ, ᱪᱮᱫ ᱤᱧ ᱯᱟᱲᱦᱟᱣ ᱞᱮᱱᱠᱷᱟᱱ ᱯᱚᱨᱚᱵᱚᱨᱛᱤ ᱠᱷᱮᱛᱨᱮ ᱤᱧᱟᱹᱜ, ᱦᱮᱸ, ᱵᱷᱚᱵᱤᱥᱥᱚᱛ ᱱᱟᱯᱟᱭᱚᱜᱼᱟ ᱥᱮ ᱩᱡᱽᱡᱚᱞᱚᱜᱼᱟ᱾ ᱛᱚ ᱱᱚᱣᱟ ᱠᱚ ᱤᱫᱤ ᱠᱟᱛᱮ ᱜᱮ ᱱᱚᱰᱮ ᱠᱚᱛᱚᱠ ᱜᱩᱞᱟᱹ ᱢᱮᱱᱟᱜ ᱟᱠᱟᱫᱟ᱾ ᱫᱚ ᱡᱟᱦᱟᱸᱭ ᱠᱚ ᱵᱷᱟᱞᱮ ᱜᱮ ᱜᱮᱞ ᱪᱟᱱᱟᱪ ᱵᱤᱱᱤᱰ ᱫᱚ 10 ᱠᱞᱟᱥ ᱯᱮ ᱯᱟᱥ ᱟᱠᱟᱫ ᱛᱟᱵᱚᱱᱟ᱾ ᱛᱚ ᱱᱚᱰᱮ ᱧᱮᱞᱚᱜ ᱠᱟᱱᱟ ᱢᱤᱫᱴᱟᱝ ᱡᱮ ᱠᱟᱱᱟ ᱤᱱᱴᱟᱨᱢᱤᱰᱤᱭᱮᱴ 2 ᱤᱭᱟᱨᱥ, ᱛᱟᱨᱯᱚᱨᱮ ᱯᱚᱞᱤᱴᱮᱠᱱᱤᱠ 3 ᱤᱭᱟᱨᱥ, ITI 2 years, paramedical 3 years ᱟᱨ ᱥᱚᱨᱴ ᱴᱟᱨᱢ ᱠᱳᱨᱥ 6 ᱢᱟᱱᱛᱷ ᱵᱟ 1 ᱤᱭᱟᱨ᱾ ᱛᱚ ᱱᱚᱣᱟ ᱠᱚ ᱤᱫᱤ ᱠᱟᱛᱮ ᱢᱤᱫᱴᱟᱝ ᱴᱚᱯᱤᱠ ᱵᱚᱱ ᱟᱞᱳᱪᱚᱱᱟ ᱤᱫᱤᱭᱟ ᱥᱮᱵᱚᱱ ᱧᱮᱞ ᱤᱫᱤᱭᱟ ᱡᱮ ᱪᱮᱫ ᱪᱮᱫ ᱯᱟᱲᱦᱟᱣ ᱦᱩᱭᱩᱜᱼᱟ, ᱡᱮ ᱱᱚᱣᱟ ᱞᱟᱭᱤᱱ ᱛᱮ ᱯᱟᱲᱦᱟᱣ ᱞᱮᱱᱠᱷᱟᱱ ᱪᱮᱫ ᱪᱮᱫ ᱠᱚ ᱧᱟᱢᱚᱜᱼᱟ ᱥᱮ ᱪᱮᱫ ᱪᱮᱫ ᱯᱟᱲᱦᱟᱣ ᱦᱩᱭᱩᱜᱼᱟ ᱮᱵᱚᱝ ᱯᱚᱨᱚᱵᱚᱨᱛᱤ ᱠᱷᱮᱛᱨᱮ ᱚᱱᱟ ᱨᱮᱱᱟᱜ ᱪᱮᱫ ᱵᱮᱱᱤᱯᱷᱤᱴ ᱧᱟᱢ ᱫᱟᱲᱮᱭᱟᱜᱼᱟ᱾ ᱛᱚ ᱱᱚᱰᱮ ᱢᱤᱫᱴᱟᱝ ᱡᱟᱦᱟᱸ ᱱᱚᱣᱟ ᱵᱮᱱᱟᱣ ᱦᱩᱭ ᱠᱟᱱᱟ, ᱛᱚ ᱱᱚᱣᱟ ᱞᱮᱠᱟᱛᱮ ᱱᱚᱰᱮ ᱡᱟᱦᱟᱸ ᱢᱮᱱᱟᱜ ᱟᱠᱟᱫᱟ ᱱᱚᱰᱮ ᱵᱚᱱ ᱧᱮᱞ ᱞᱮᱜᱮ᱾ ᱛᱚ ᱤᱱᱴᱟᱨᱢᱤᱰᱤᱭᱮᱴ 2 ᱤᱭᱟᱨᱥ ᱡᱩᱫᱤ ᱥᱟᱭᱮᱱᱥ, ᱦᱮᱸ, MPSC, BIPC, library science, ᱚᱱᱟ ᱥᱟᱶᱛᱮ ᱡᱩᱫᱤ ᱠᱚᱢᱟᱨᱥ ᱨᱮ ᱯᱟᱲᱦᱟᱜ ᱟᱯᱮ ᱛᱚ CEC, arts ᱡᱩᱫᱤ ᱯᱮ ᱦᱩᱭᱩᱜ ᱠᱟᱱᱟ MEC, HEC, ᱱᱚᱣᱟ ᱢᱤᱫᱴᱟᱝ ᱦᱩᱭᱱᱟ᱾ ᱤᱱᱟᱹ ᱯᱚᱨᱮ ᱡᱩᱫᱤ ᱵᱚᱱ ᱧᱮᱞᱟ ᱟᱫᱟᱨᱥ ᱨᱮ ᱪᱮᱫ ᱪᱮᱫ ᱢᱮᱱᱟᱜ ᱟᱠᱟᱫᱟ, ᱵᱤᱭᱩᱴᱤ, ᱦᱮᱸ, cosmetology, jewellery designing, fashion designing, photography. ᱛᱚ ᱚᱸᱰᱮ ᱟᱫᱟᱨᱥ ᱠᱳᱨᱥ, ᱱᱚᱣᱟ ᱠᱚ ᱡᱟᱦᱟᱸᱭ ᱠᱚ ᱟᱞᱟᱫᱟ ᱤᱱᱴᱟᱨᱮᱥᱴ ᱛᱟᱦᱮᱱᱟ ᱩᱱᱠᱩ ᱠᱚ ᱞᱟᱹᱜᱤᱫ ᱛᱮᱜᱮ᱾ ᱤᱱᱟᱹ ᱯᱚᱨᱮ ᱵᱚᱱ ᱧᱮᱞᱟ ᱯᱚᱞᱤᱴᱮᱠᱱᱤᱠ, ᱡᱟᱦᱟᱸ ᱫᱚ ᱱᱟᱦᱟᱜ ᱡᱩᱜᱽ ᱨᱮ ᱯᱚᱞᱤᱴᱮᱠᱱᱤᱠ ᱫᱚ ᱡᱟᱦᱟᱸ ᱠᱤᱪᱷᱩ ᱵᱚᱱ ᱧᱮᱞ ᱮᱫᱟ, ᱛᱚ ᱯᱚᱞᱤᱴᱮᱠᱱᱤᱠ ᱤᱫᱤ ᱠᱟᱛᱮᱫ, ᱦᱮᱸ, ᱵᱚᱲᱚ ᱵᱚᱲᱚ ᱡᱟᱦᱟᱱᱟᱜ ᱜᱮᱵᱚᱱ ᱧᱮᱞᱟ᱾ ᱯᱚᱞᱤᱴᱮᱠᱱᱤᱠ ᱱᱚᱰᱮ ᱪᱮᱫ ᱪᱮᱫ ᱢᱮᱱᱟᱜ ᱟᱠᱟᱫᱟ? Mechanical, computer science, civil, triple E, IT, ᱦᱮᱸ, ᱚᱴᱳᱢᱳᱵᱟᱭᱤᱞᱥ, ᱛᱟᱨᱯᱚᱨᱮ ᱦᱩᱭᱩᱜ ᱠᱟᱱᱟ ᱤᱞᱮᱠᱴᱨᱚᱱᱤᱠᱥ ᱮᱱᱰ ᱠᱚᱢᱤᱭᱩᱱᱤᱠᱮᱥᱚᱱ, ᱵᱟᱭᱳᱴᱮᱠᱱᱳᱞᱚᱡᱤ, ᱤᱞᱮᱠᱴᱨᱤᱠᱮᱞ, ᱦᱮᱸ, ᱠᱮᱢᱤᱠᱮᱞ, ᱮᱨᱳᱱᱚᱴᱤᱠᱮᱞ, ᱮᱜᱽᱨᱤᱠᱟᱞᱪᱟᱨ, ᱦᱮᱸ, ᱟᱨᱠᱤᱴᱮᱠᱪᱟᱨ, ᱵᱟᱭᱳᱢᱮᱰᱤᱠᱮᱞ, ᱛᱚ marine technology, mine technology, leather technology, textile technology, petroleum technology, plastic technology, ᱛᱚ ᱨᱟᱵᱟᱨ ᱴᱮᱠᱱᱳᱞᱚᱡᱤ᱾ ᱛᱚ ᱱᱚᱣᱟ ᱫᱚ ᱦᱩᱭᱩᱜ ᱠᱟᱱᱟ, ᱪᱮᱫ ᱦᱩᱭᱩᱜ ᱠᱟᱱᱟ ᱡᱮ IIT᱾ ᱛᱚ ᱱᱚᱣᱟ ᱠᱚ ᱯᱚᱞᱤᱴᱮᱠᱱᱤᱠ ᱤᱫᱤ ᱠᱟᱛᱮ ᱡᱟᱦᱟᱸᱭ ᱯᱟᱲᱦᱟᱜ ᱯᱮ ᱢᱚᱱᱮᱭᱮᱫ ᱛᱟᱵᱚᱱᱟ, ᱛᱚ ᱱᱚᱣᱟ ᱠᱳᱨᱥ ᱠᱚᱨᱟᱣ ᱜᱟᱱᱚᱜᱼᱟ 10 ᱠᱞᱟᱥ ᱯᱚᱨᱮ ᱠᱷᱚᱱᱟᱜ᱾ ᱤᱱᱟᱹ ᱯᱚᱨᱮ ᱵᱚᱱ ᱧᱮᱞᱟ ᱡᱮ ITI, ᱡᱟᱦᱟᱸ ᱵᱚᱱ ᱢᱮᱛᱟᱜ ᱠᱟᱱᱟ ITI, ᱡᱟᱦᱟᱸ ᱠᱳᱨᱥ ᱥᱮ ᱚᱱᱟ ᱤᱫᱤ ᱠᱟᱛᱮ ᱪᱮᱫ ᱪᱮᱫ ᱠᱳᱨᱥ ᱠᱚᱨᱟᱣ ᱜᱟᱱᱚᱜᱼᱟ, ᱪᱮᱫ ᱪᱮᱫ ᱤᱫᱤ ᱠᱟᱛᱮ ᱯᱟᱲᱦᱟᱣ ᱜᱟᱱᱚᱜᱼᱟ, ᱮᱵᱚᱝ ᱚᱱᱟ ᱛᱤᱱᱟᱹᱜ ᱯᱚᱨᱚᱵᱚᱨᱛᱤ ᱡᱟᱦᱟᱸ ᱥᱴᱮᱯ ᱠᱚ ᱢᱮᱱᱟᱜ ᱟᱠᱟᱫᱟ᱾ ᱛᱚ ITI ᱡᱩᱫᱤ ᱡᱟᱦᱟᱸᱭ ᱯᱟᱹᱴᱷᱩᱣᱟᱹ ᱯᱮ ᱢᱚᱱᱮᱭᱮᱫ ᱠᱟᱱᱟ ᱡᱮ ᱯᱟᱲᱦᱟᱜ ᱟᱯᱮ ᱥᱮ ᱯᱟᱲᱦᱟᱣ ᱨᱮᱱᱟᱜ ᱢᱚᱱᱮ ᱦᱮᱱᱟᱜ ᱟᱠᱟᱫᱟ, ᱛᱚ ᱱᱚᱣᱟ ᱠᱚ ᱯᱟᱲᱦᱟᱜ ᱦᱩᱭᱩᱜ ᱛᱟᱯᱮᱭᱟ᱾ ᱯᱷᱤᱞᱴᱟᱨ ᱛᱟᱦᱮᱱ ᱠᱟᱱᱟ, ᱠᱚᱢᱯᱤᱭᱩᱴᱟᱨ ᱛᱟᱦᱮᱱ ᱠᱟᱱᱟ, ᱥᱤᱵᱤᱞ, ᱦᱮᱸ, ᱛᱟᱨᱯᱚᱨᱮ ᱢᱮᱠᱟᱱᱤᱠᱮᱞ ᱢᱚᱫᱽᱫᱷᱮ radio, TV, motor, financial, diesel, marine, ᱛᱚ ᱤᱞᱮᱠᱴᱨᱤᱥᱤᱭᱟᱱ, ᱯᱞᱟᱢᱵᱟᱨ, ᱦᱮᱸ, surveyor, electrical, mechanical tools, welder, fireman, cookery, paint technology. ᱤᱱᱟᱹ ᱯᱚᱨᱮ ᱡᱟᱦᱟᱸ ᱫᱚ ᱦᱩᱭᱩᱜ ᱠᱟᱱᱟ ᱯᱮᱨᱟᱢᱮᱰᱤᱠᱮᱞ, ᱱᱚᱣᱟ ᱫᱚ 3 ᱵᱚᱪᱷᱚᱨ ᱨᱮᱱᱟᱜ ᱠᱳᱨᱥ᱾ ᱫᱚ ᱡᱟᱦᱟᱸᱭ ᱯᱮᱨᱟᱢᱮᱰᱤᱠᱮᱞ ᱥᱮᱫ ᱛᱮ ᱢᱟᱹᱭ ᱛᱟᱠᱚ ᱥᱮ ᱵᱟᱹᱵᱩ ᱛᱟᱠᱚ ᱯᱮ ᱯᱟᱲᱦᱟᱣ ᱫᱟᱲᱮᱭᱟᱜᱼᱟ᱾ ᱛᱚ ᱱᱚᱰᱮ ᱡᱟᱦᱟᱸ ᱠᱚ ᱪᱮᱫ ᱢᱮᱱᱟᱜ ᱠᱟᱱᱟ, ᱡᱮ ᱱᱚᱣᱟ ᱦᱩᱭᱩᱜ ᱠᱟᱱᱟ DLMT, DHML, DOA, DOT, ᱦᱮᱞᱛᱷ ᱤᱱᱥᱯᱮᱠᱴᱚᱨ ᱟᱨ ᱥᱮᱴᱮᱱᱟᱨᱤ ᱤᱱᱥᱯᱮᱠᱴᱚᱨ᱾ ᱦᱮᱸ, ᱛᱚ ᱱᱚᱣᱟ ᱠᱚ ᱯᱚᱨᱚᱵᱚᱨᱛᱤ ᱠᱷᱮᱛᱨᱮ ᱨᱮ ᱵᱮᱱᱟᱣ ᱨᱮᱱᱟᱜ ᱪᱟᱱᱥ ᱛᱟᱦᱮᱱᱟ᱾ ᱛᱟᱨᱯᱚᱨᱮ ᱦᱩᱭᱩᱜ ᱠᱟᱱᱟ short term course 6 month and 1 years, DTP, PGDCA, Tally, internet, graphics, animation, web designing ᱟᱨ ᱥᱟᱭᱵᱟᱨ ᱥᱤᱠᱩᱨᱤᱴᱤ᱾ ᱛᱚ ᱱᱚᱣᱟ ᱠᱚ ᱡᱟᱦᱟᱸ ᱠᱚᱛᱚᱠ ᱜᱩᱞᱳ ᱱᱚᱰᱮ ᱥᱴᱨᱤᱢ ᱪᱮᱫ ᱪᱮᱫ ᱤᱫᱤ ᱠᱟᱛᱮ ᱯᱟᱲᱦᱟᱣ ᱜᱟᱱᱚᱜᱼᱟ, ᱤᱱᱴᱟᱨᱢᱤᱰᱤᱭᱮᱴ ᱨᱮ 2 ᱵᱚᱪᱷᱚᱨ, ᱯᱚᱞᱤᱴᱮᱠᱱᱤᱠ 3 ᱵᱚᱪᱷᱚᱨ, ITI 2 ᱵᱚᱪᱷᱚᱨ, ᱯᱮᱨᱟᱢᱮᱰᱤᱠᱮᱞ 3 ᱵᱚᱪᱷᱚᱨ ᱟᱨ ᱥᱚᱨᱴ ᱴᱟᱨᱢ ᱦᱩᱭᱩᱜ ᱠᱟᱱᱟ ᱠᱳᱨᱥ ᱫᱚ ᱦᱩᱭᱩᱜ ᱠᱟᱱᱟ 6 ᱢᱟᱥ ᱵᱟᱝ 1 ᱤᱭᱟᱨ᱾ ᱤᱱᱟᱹ ᱯᱚᱨᱮ ᱦᱩᱭᱩᱜ ᱠᱟᱱᱟ ᱡᱮ ᱱᱚᱣᱟ ᱠᱚ ᱤᱫᱤ ᱠᱟᱛᱮ ᱪᱮᱫ ᱦᱩᱭᱩᱜ ᱠᱟᱱᱟ, ᱮᱠᱡᱟᱢᱤᱱᱮᱥᱚᱱ ᱫᱚ ᱦᱩᱭᱩᱜ ᱠᱟᱱᱟ ᱵᱤᱱᱤᱰ ᱦᱩᱭᱩᱜᱼᱟ, ᱵᱤᱰᱟᱹᱣ ᱮᱠᱡᱟᱢᱤᱱᱮᱥᱚᱱ ᱱᱚᱣᱟ ᱟᱨ ᱱᱚᱜᱼᱚᱭ ᱳᱭᱮᱵᱥᱟᱭᱤᱴ, ᱱᱚᱣᱟ ᱨᱮᱱᱟᱜ ᱦᱚᱸ ᱱᱚᱣᱟ ᱳᱭᱮᱵᱥᱟᱭᱤᱴ᱾ ᱛᱚ ᱱᱚᱰᱮ ᱪᱮᱫ ᱠᱟᱱᱟ, ᱜᱚᱵᱷᱚᱨᱱᱢᱮᱱᱴ ᱡᱚᱵ ᱪᱮᱫ ᱛᱮ ᱦᱩᱭᱩᱜ ᱠᱟᱱᱟ, ᱛᱚ VRA, military, WH, female, driving post. ᱛᱚ ᱱᱚᱣᱟ ᱠᱚ ᱠᱳᱨᱥ ᱠᱚᱨᱟᱣ ᱞᱮᱠᱷᱟᱱ ᱯᱚᱨᱚᱵᱚᱨᱛᱤ ᱠᱷᱮᱛᱨᱮ ᱡᱟᱦᱟᱸ ᱫᱚ ᱪᱟᱹᱠᱨᱤ ᱨᱮᱱᱟᱜ ᱡᱟᱦᱟᱸ ᱮᱢ ᱥᱮ ᱞᱚᱠᱠᱷᱚ ᱠᱟᱱᱟ, ᱚᱱᱟ ᱠᱚ ᱱᱚᱰᱮ ᱜᱟᱱᱚᱜᱼᱟ᱾ ᱟᱨ ᱱᱚᱣᱟ ᱠᱚᱨᱮ ᱵᱷᱚᱨᱛᱤ ᱠᱚᱨᱛᱮ ᱜᱮᱞᱮ ᱱᱚᱣᱟ ᱳᱭᱮᱵᱥᱟᱭᱤᱴ ᱨᱮ ᱤᱭᱟᱹ ᱠᱟᱛᱮᱫ ᱵᱷᱚᱨᱛᱤ ᱦᱩᱭᱩᱜᱼᱟ, ᱱᱚᱣᱟ ᱯᱚᱨᱤᱠᱠᱷᱟ ᱮᱢ ᱦᱩᱭᱩᱜᱼᱟ, ᱵᱤᱱᱤᱰ ᱡᱟᱦᱟᱸ ᱫᱚ, ᱚᱱᱟ ᱮᱢ ᱠᱟᱛᱮᱫ ᱱᱚᱣᱟ ᱵᱷᱚᱨᱛᱤ ᱜᱟᱱᱚᱜᱼᱟ᱾ ᱛᱚ ᱛᱮᱦᱮᱧ ᱱᱚᱣᱟ ᱡᱟᱦᱟᱸ ᱫᱚ ᱛᱟᱦᱮᱸ ᱠᱟᱱᱟ ᱜᱟᱞᱢᱟᱨᱟᱣ, ᱡᱟᱦᱟᱸᱭ ᱫᱚ ᱢᱟᱫᱽᱫᱷᱚᱢᱤᱠ ᱯᱮ ᱯᱟᱥ ᱟᱠᱟᱫᱟ, ᱩᱱᱠᱩ ᱵᱟᱹᱵᱩ ᱢᱟᱹᱭ ᱛᱟᱠᱚ ᱴᱷᱮᱱ ᱱᱚᱣᱟ ᱟᱨᱫᱟᱥ ᱛᱟᱦᱮᱱ ᱠᱟᱱᱟ ᱡᱮ ᱟᱯᱮ ᱧᱮᱞ ᱯᱮ, ᱱᱚᱣᱟ ᱵᱩᱡᱽ ᱯᱮ ᱡᱮ ᱟᱯᱮ ᱯᱚᱨᱚᱵᱚᱨᱛᱤ ᱠᱷᱮᱛᱨᱮ ᱚᱠᱟᱴᱟᱜ ᱞᱟᱭᱤᱱ ᱛᱮᱯᱮ ᱯᱟᱲᱦᱟᱣ ᱫᱟᱲᱮᱭᱟᱜᱼᱟ᱾ ᱱᱚᱣᱟ ᱵᱟᱫᱮ ᱦᱚᱸ ᱟᱨᱦᱚᱸ ᱢᱮᱱᱟᱜ ᱟᱠᱟᱫᱟ, ᱡᱟᱦᱟᱸ ᱫᱚ ᱛᱟᱭᱚᱢ ᱫᱟᱨᱟᱢ ᱜᱟᱞᱢᱟᱨᱟᱣ ᱦᱩᱭᱩᱜ ᱠᱟᱫᱟ᱾ ᱛᱚ ᱱᱚᱣᱟ ᱠᱚ ᱧᱮᱞ ᱛᱟᱵᱚᱱ ᱯᱮ ᱟᱨ ᱵᱩᱡᱽ ᱛᱟᱵᱚᱱ ᱯᱮ ᱚᱠᱟ ᱞᱮᱠᱟ ᱟᱯᱮᱭᱟᱜ ᱫᱤᱥ ᱦᱩᱫᱤᱥ ᱢᱚᱱᱮ ᱦᱩᱭᱩᱜ ᱠᱟᱱᱟ, ᱟᱯᱮ ᱚᱱᱠᱟ ᱞᱮᱠᱟ ᱢᱚᱱᱮ ᱠᱟᱛᱮ, ᱢᱚᱱᱮ ᱩᱨᱤᱡ ᱠᱟᱛᱮ ᱯᱟᱲᱦᱟᱜ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ, ᱟᱨᱚ ᱛᱟᱭᱚᱢ ᱫᱟᱨᱟᱢ ᱱᱚᱝᱠᱟᱱᱟᱜ ᱵᱷᱤᱰᱤᱭᱳ ᱡᱟᱦᱟᱸ ᱫᱚ 10 ᱪᱟᱱᱟᱪ ᱞᱟᱹᱜᱤᱫ ᱛᱮ, ᱥᱮ ᱡᱟᱦᱟᱸᱭ ᱵᱟᱹᱵᱩ ᱢᱟᱹᱭ ᱛᱟᱠᱚ 12 ᱪᱟᱱᱟᱪ ᱯᱮ ᱯᱟᱥ ᱟᱠᱟᱫᱟ, ᱛᱚ ᱟᱯᱮ ᱠᱚ ᱞᱟᱹᱜᱤᱫ ᱛᱮᱦᱚᱸ ᱱᱚᱝᱠᱟᱱᱟᱜ ᱡᱟᱦᱟᱸ ᱠᱚᱛᱚᱠ ᱜᱩᱞᱳ ᱴᱚᱯᱤᱠ ᱦᱮᱱᱟᱜᱼᱟ, ᱡᱟᱦᱟᱸ ᱫᱚ ᱟᱞᱳᱪᱚᱱᱟ ᱦᱩᱭᱩᱜᱼᱟ ᱡᱮ ᱟᱯᱮ ᱦᱚᱸ ᱪᱮᱫ ᱪᱮᱫ ᱥᱟᱛᱟᱢ ᱤᱫᱤ ᱠᱟᱛᱮᱫ ᱥᱮ ᱚᱠᱟ ᱥᱮᱫ ᱰᱟᱦᱟᱨ ᱛᱮᱯᱮ ᱰᱟᱦᱟᱨᱟᱜᱼᱟ, ᱟᱯᱮ ᱦᱚᱸ ᱠᱚ ᱤᱫᱤ ᱠᱟᱛᱮᱫ ᱦᱚᱸ ᱵᱷᱤᱰᱤᱭᱳ ᱵᱮᱱᱟᱜᱼᱟ᱾ ᱛᱚ ᱢᱟ ᱮᱱᱠᱷᱟᱱ ᱱᱚᱰᱮ ᱜᱤᱧ ᱢᱩᱪᱟᱹᱫ ᱮᱫᱟ, ᱡᱟᱦᱟᱸ ᱫᱚ 10 ᱪᱟᱱᱟᱪ ᱠᱚ ᱞᱟᱹᱜᱤᱫ, ᱯᱟᱹᱴᱷᱩᱣᱟᱹ ᱠᱚ ᱞᱟᱹᱜᱤᱫ ᱛᱟᱦᱮᱸ ᱠᱟᱱᱟ᱾